ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱟᱯᱮ ᱞᱟᱹᱜᱤᱫ ᱟᱨ ᱢᱤᱫᱴᱤᱝ ᱤᱢᱯᱚᱨᱴᱮᱱᱴ ᱥᱮ ᱟᱨ ᱢᱤᱫᱴᱤᱝ ᱤᱢᱯᱚᱨᱴᱮᱱᱴ ᱠᱟᱛᱷᱟ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱥᱮᱭᱟᱨ ᱟᱯᱮ, ᱡᱟᱦᱟᱸ ᱠᱟᱛᱷᱟ ᱫᱚ ᱟᱯᱮᱭᱟᱜ ᱞᱟᱭᱤᱯᱷ ᱨᱮ ᱥᱮ ᱟᱯᱮᱭᱟᱜ ᱟᱱᱮ ᱣᱟᱞᱟ ᱴᱟᱭᱤᱢ ᱨᱮ ᱥᱮ ᱟᱯᱮ ᱡᱟᱦᱟᱸ ᱯᱷᱤᱞᱰ ᱨᱮ ᱦᱮᱱᱟᱜ ᱯᱮᱭᱟ ᱱᱚᱰᱮ ᱠᱟᱹᱢᱤ ᱮᱢ ᱫᱟᱲᱮᱭᱟᱜᱼᱟᱭ᱾ ᱛᱚ ᱡᱩᱫᱤ ᱟᱯᱮ ᱥᱳᱥᱟᱞ ᱢᱤᱰᱤᱭᱟ ᱨᱮ ᱠᱟᱹᱢᱤ ᱠᱟᱱ ᱠᱷᱟᱱ ᱯᱮ, ᱠᱟᱹᱢᱤ ᱮᱢᱟᱭ᱾ ᱛᱚ ᱜᱟᱛᱮ ᱠᱚ, ᱠᱟᱛᱷᱟ ᱫᱚ ᱦᱩᱭᱩᱜ ᱠᱟᱱᱟ ᱤᱱᱟᱹᱜᱮ ᱡᱮ ᱤᱭᱩᱴᱩᱵᱽ ᱨᱮ ᱥᱟᱠᱥᱮᱥ ᱡᱷᱚᱛᱚ ᱦᱚᱲ ᱫᱚ ᱵᱟᱠᱚ ᱧᱟᱢ ᱜᱮᱭᱟ ᱠᱚ᱾ ᱛᱚ ᱥᱟᱠᱥᱮᱥ ᱧᱟᱢ ᱞᱟᱹᱜᱤᱫ ᱤᱭᱩᱴᱩᱵᱽ ᱨᱮ ᱛᱤᱱᱟᱹᱜ ᱢᱮᱦᱱᱚᱛᱟᱢ ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟᱭ᱾ ᱪᱮᱫᱟᱜ ᱥᱮ ᱡᱮᱨᱚᱠᱚᱢ ᱠᱚᱥᱴᱚᱜ ᱟᱢ, ᱡᱮᱨᱚᱠᱚᱢ ᱠᱷᱟᱴᱟᱜ ᱟᱢ, ᱚᱱᱟ ᱫᱚ ᱟᱢᱟᱜ ᱠᱷᱟᱴᱟ ᱪᱮᱛᱟᱱ ᱨᱮᱜᱮ ᱰᱤᱯᱮᱱᱰᱟᱭ᱾ ᱪᱮᱫᱟᱜ ᱤᱧ ᱞᱟᱹᱭ ᱟᱯᱮ ᱠᱟᱱᱟ, ᱤᱭᱩᱴᱩᱵᱽ ᱨᱮ ᱥᱟᱠᱥᱮᱥ ᱢᱤᱫ ᱫᱤᱱ ᱨᱮᱜᱮ ᱵᱟᱝ ᱧᱟᱢᱚᱜ ᱜᱮᱭᱟ ᱟᱨ ᱤᱭᱩᱴᱩᱵᱽ ᱨᱮ ᱥᱟᱠᱥᱮᱥ ᱢᱤᱫ ᱫᱤᱱ ᱨᱮ ᱡᱟᱦᱟᱸᱭ ᱦᱚᱲ ᱜᱮ ᱵᱟᱭ ᱧᱟᱢ ᱠᱟᱫᱟᱭ᱾ ᱪᱮᱫᱟᱜ ᱤᱧ ᱞᱟᱹᱭ ᱟᱯᱮ ᱠᱟᱱᱟ, ᱟᱢ ᱡᱩᱫᱤᱢ ᱵᱷᱟᱵᱟᱭᱟ ᱥᱮ ᱵᱷᱟᱵᱤᱛᱚᱜ ᱠᱟᱱᱟ ᱡᱮ ᱤᱭᱩᱴᱩᱵᱽ ᱨᱮ ᱥᱟᱠᱥᱮᱥ ᱢᱤᱫ ᱫᱤᱱ ᱛᱮᱜᱮᱧ ᱧᱟᱢᱟ, ᱛᱟᱦᱚᱞᱮ ᱛᱤᱥ ᱦᱚᱸ ᱵᱟᱝ ᱦᱩᱭᱩᱜᱼᱟ᱾ ᱤᱭᱩᱴᱩᱵᱽ ᱨᱮ ᱡᱟᱦᱟᱸ ᱛᱤᱱ ᱢᱟᱨᱟᱝ, ᱡᱟᱦᱟᱸ ᱟᱵᱚ ᱠᱷᱚᱱᱟᱜ ᱡᱟᱦᱟᱸ ᱟᱭᱢᱟ ᱠᱨᱤᱭᱮᱴᱟᱨ ᱜᱮᱢ ᱡᱩᱫᱤ ᱧᱮᱞ ᱠᱚᱣᱟ, ᱩᱱᱤ ᱦᱚᱸ 0 ᱥᱟᱵᱥᱠᱨᱟᱭᱵᱟᱨ ᱠᱷᱚᱱᱟᱜ ᱥᱴᱟᱨᱴ ᱞᱮᱫᱟᱭ ᱤᱭᱩᱴᱩᱵᱽ᱾ ᱩᱱᱤ ᱦᱚᱸ ᱵᱟᱭ ᱵᱷᱟᱵᱟ ᱟᱠᱟᱫᱟ ᱡᱮ ᱟᱡ ᱱᱚᱝᱠᱟᱱ ᱡᱟᱭᱜᱟ ᱨᱮ ᱯᱳᱸᱪᱷᱟᱜᱼᱟᱭ᱾ ᱛᱚ ᱚᱱᱟ ᱟᱢ ᱥᱚᱵ ᱥᱚᱢᱚᱭ ᱵᱚᱦᱚᱜ ᱨᱮ ᱫᱚᱦᱚ ᱦᱩᱭᱩᱜ ᱛᱟᱯᱮᱭᱟ᱾ ᱛᱚ ᱥᱟᱠᱥᱮᱥ ᱛᱟᱭᱱᱚᱢ ᱨᱮ ᱟᱢᱟᱜ ᱡᱮᱨᱚᱠᱚᱢ ᱠᱟᱹᱢᱤᱭᱟᱢ ᱥᱮ ᱟᱢ ᱡᱮᱨᱚᱠᱚᱢ ᱠᱚᱥᱴᱚᱭᱟᱢ, ᱚᱱᱟ ᱟᱢᱟᱜ ᱰᱤᱯᱮᱱᱰᱟᱭ᱾ ᱟᱨ ᱡᱟᱦᱟᱸ ᱛᱤᱱᱟᱹᱜ ᱟᱢ ᱡᱩᱫᱤ ᱥᱮᱬᱟ ᱠᱨᱤᱭᱮᱴᱟᱨ ᱦᱚᱸᱢ ᱡᱩᱫᱤ ᱧᱮᱞᱮᱭᱟ ᱥᱮ ᱱᱤᱛᱚᱜ ᱡᱟᱦᱟᱸ ᱛᱤᱱᱟᱹᱜ ᱥᱟᱵᱥᱠᱨᱟᱭᱵᱟᱨ ᱨᱤᱱᱤᱡ ᱢᱟᱹᱞᱤᱠ ᱦᱩᱭ ᱦᱚᱪᱚᱱᱚᱜ ᱥᱮ, ᱩᱱᱤ ᱦᱚᱸ ᱟᱡ ᱠᱷᱟᱴᱟᱣ ᱟᱠᱟᱱᱟᱭ, ᱢᱮᱦᱱᱚᱛ ᱟᱠᱟᱫᱟᱭ, ᱛᱚ ᱱᱤᱛᱚᱜ ᱟᱡ ᱦᱟᱱᱠᱟᱱ ᱡᱟᱭᱜᱟ ᱨᱮ ᱪᱟᱞᱟᱣ ᱟᱠᱟᱱᱟᱭ᱾ ᱛᱚ ᱚᱱᱮ ᱚᱱᱟ ᱥᱚᱵ ᱥᱚᱢᱚᱭ ᱟᱯᱮ ᱵᱚᱦᱚᱜ ᱨᱮ ᱫᱚᱦᱚᱭ ᱛᱟᱯᱮᱭᱟ᱾ ᱟᱨ ᱟᱵᱚᱣᱟᱜ ᱫᱤᱢᱟᱜᱽ ᱨᱮᱫᱚ ᱤᱱᱟᱹ ᱠᱚ ᱠᱟᱛᱷᱟ ᱫᱚ ᱦᱮᱱᱟᱜᱼᱟ ᱡᱷᱚᱛᱚ ᱦᱚᱲᱟᱜ, ᱡᱮ ᱤᱧ ᱛᱤᱨᱤᱧ ᱥᱟᱠᱥᱮᱥᱚᱜᱼᱟ, ᱛᱤᱨᱤᱧ ᱤᱱᱟᱹ ᱵᱷᱤᱰᱤᱭᱳ ᱨᱮ ᱵᱷᱤᱭᱩᱥ ᱦᱤᱡᱩᱜ ᱟᱠᱚ᱾ ᱛᱚ ᱚᱱᱟ ᱠᱚ ᱧᱮᱞ ᱠᱟᱛᱮ ᱟᱯᱮ ᱵᱷᱟᱵᱟᱭᱟᱯᱮ ᱡᱮ ᱟᱵᱚᱣᱟᱜ ᱴᱮᱠ ᱠᱮᱴᱟᱜᱚᱨᱤ ᱪᱮᱱᱮᱞ ᱨᱮ ᱵᱷᱤᱭᱩᱥ ᱟᱢ ᱧᱮᱞ ᱢᱮ ᱢᱤᱱᱤᱢᱟᱢ, ᱵᱤᱥᱮᱥ ᱠᱟᱛᱮ ᱢᱟᱱᱮ ᱟᱭᱢᱟ ᱠᱨᱤᱭᱮᱴᱟᱨ ᱥᱟᱱᱛᱟᱞᱤ ᱴᱮᱠᱱᱤᱠᱮᱞ ᱫᱟᱫᱟ ᱵᱟᱫ ᱛᱮ ᱩᱱᱤᱭᱟᱜ ᱪᱮᱱᱮᱞ ᱨᱮ ᱵᱷᱤᱭᱩᱥ ᱛᱟᱣ 200-300 ᱮᱵᱷᱟᱨᱮᱡᱽ, ᱢᱟᱱᱮ ᱮᱵᱷᱟᱨᱮᱡᱽ ᱵᱷᱤᱭᱩ᱾ ᱠᱤᱝᱵᱟ ᱟᱵᱚᱣᱟᱜ ᱥᱚᱵ ᱪᱮᱱᱮᱞ ᱡᱩᱫᱤ ᱧᱮᱞᱟᱢ ᱦᱩᱰᱤᱧ ᱢᱟ ᱟᱨᱚ ᱦᱩᱰᱤᱧ ᱤᱧ ᱞᱮᱠᱟᱱ ᱟᱨᱚ ᱟᱭᱢᱟ ᱡᱩᱫᱤ ᱪᱮᱱᱮᱞ ᱮᱢ ᱯᱷᱚᱞᱳᱭᱟ ᱡᱮ ᱢᱤᱱᱤᱢᱟᱢ ᱚᱱᱟ ᱪᱮᱱᱮᱞ ᱨᱮ ᱛᱤᱱᱟᱹᱜ ᱵᱷᱤᱭᱩᱥ ᱦᱤᱡᱩᱜ ᱜᱮᱭᱟ, 30, 40, 50 ᱚᱱᱠᱟ, ᱚᱱᱟ ᱫᱚ ᱮᱵᱷᱟᱨᱮᱡᱽ ᱵᱷᱤᱭᱩ, ᱚᱱᱟ ᱫᱚ ᱮᱠᱴᱤᱵᱷ ᱥᱟᱵᱥᱠᱨᱟᱭᱤᱵ, ᱮᱠᱴᱤᱵᱷ ᱚᱰᱤᱭᱮᱱᱥ ᱠᱟᱱᱟ ᱠᱚ, ᱱᱩᱠᱩ ᱫᱚ ᱚᱱᱟ ᱵᱷᱤᱰᱤᱭᱳ ᱫᱚ ᱧᱮᱞ ᱜᱮᱭᱟ ᱠᱚ᱾ ᱛᱚᱵᱮ ᱤᱱᱟᱹ ᱵᱟᱫ ᱛᱮ ᱛᱚ ᱟᱵᱚᱣᱟᱜ ᱪᱮᱱᱮᱞ ᱨᱮ ᱥᱟᱵᱥᱠᱨᱟᱭᱵᱟᱨ ᱡᱩᱫᱤ ᱧᱮᱞᱟᱢ, ᱚᱱᱟ ᱚᱱᱩᱡᱟᱭᱤ ᱫᱚ ᱵᱷᱤᱭᱩᱥ ᱵᱟᱝ ᱦᱤᱡᱩᱜ ᱜᱮᱭᱟ᱾ ᱛᱚ ᱧᱮᱞ ᱯᱮ, ᱢᱮᱦᱱᱚᱛᱮᱜᱼᱟ ᱯᱮ, ᱡᱮᱨᱚᱠᱚᱢ ᱚᱱᱠᱟ ᱜᱮ ᱢᱮᱦᱱᱚᱛ ᱯᱮ᱾ ᱟᱨᱚ ᱟᱢ ᱵᱟᱝ ᱵᱷᱟᱵᱟᱭᱟᱢ ᱡᱮ ᱤᱭᱩᱴᱩᱵᱽ ᱨᱮ ᱵᱷᱤᱰᱤᱭᱳ ᱤᱧ ᱟᱯᱞᱳᱰ ᱤᱫᱤᱭᱮᱫᱟ, ᱵᱷᱤᱰᱤᱭᱳ ᱵᱷᱤᱭᱩᱥ ᱵᱟᱝ ᱦᱤᱡᱩᱜ ᱠᱟᱱᱟ᱾ ᱦᱮᱸ, ᱟᱯᱮ ᱦᱚᱭᱛᱳ ᱚᱱᱠᱟ ᱵᱷᱟᱵᱟᱭᱟᱯᱮ, ᱤᱧ ᱨᱮᱜᱩᱞᱟᱨ ᱜᱤᱧ ᱵᱷᱤᱰᱤᱭᱳ ᱟᱯᱞᱳᱰ ᱮᱫᱟ, ᱨᱮᱜᱩᱞᱟᱨ ᱜᱤᱧ ᱢᱮᱦᱱᱚᱛ, ᱤᱧᱟᱹᱜ ᱪᱮᱱᱮᱞ ᱨᱮ ᱵᱷᱤᱰᱤᱭᱳ ᱨᱮ ᱵᱷᱤᱭᱩᱥ ᱵᱟᱝ ᱦᱤᱡᱩᱜ ᱠᱟᱱᱟ, ᱪᱮᱫ ᱤᱧ ᱪᱤᱠᱟᱹᱭᱟ? ᱚᱱᱟ ᱨᱮᱱᱟᱜ ᱛᱟᱹᱨᱤᱠᱟ ᱠᱳᱱᱳ ᱢᱮᱱᱟᱜᱼᱟ ᱥᱮ? ᱤᱧ ᱪᱮᱫ ᱵᱷᱤᱰᱤᱭᱳ ᱪᱮᱫ ᱞᱮᱠᱟ ᱠᱟᱛᱮ ᱤᱧ ᱨᱮᱝᱠ ᱛᱤᱧᱟ, ᱤᱧᱟᱹᱜ ᱪᱮᱱᱮᱞ ᱪᱮᱫ ᱞᱮᱠᱟ ᱠᱟᱛᱮ ᱨᱮᱝᱠ ᱛᱤᱧᱟ, ᱤᱧᱟᱹᱜ ᱡᱷᱚᱛᱚ ᱠᱤᱪᱷᱩ ᱜᱮ ᱰᱟᱣᱩᱱ ᱟᱠᱟᱱᱟ, ᱪᱮᱫ ᱞᱮᱠᱟ ᱠᱟᱛᱮ ᱨᱮᱝᱠ ᱛᱤᱧᱟ? ᱟᱯᱮᱭᱟᱜ ᱢᱚᱱᱮ ᱨᱮ ᱚᱱᱠᱟ ᱠᱚᱥᱪᱮᱱ ᱦᱤᱡᱩᱜ ᱠᱟᱱᱟ᱾ ᱛᱚ ᱧᱮᱞ ᱯᱮ ᱜᱟᱛᱮ ᱠᱚ, ᱚᱱᱮ ᱚᱱᱟ ᱢᱚᱱᱮᱨᱮ ᱡᱩᱫᱤ ᱤᱱᱟᱹ ᱠᱚ ᱠᱚᱥᱪᱮᱱ ᱦᱤᱡᱩᱜ ᱠᱟᱱᱟ ᱥᱮ, ᱛᱟᱦᱚᱞᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ᱾ ᱧᱮᱞ ᱯᱮ ᱜᱟᱛᱮ ᱠᱚ, ᱤᱱᱟᱹ ᱠᱚ ᱥᱚᱵ ᱠᱟᱛᱷᱟ ᱥᱮ ᱤᱱᱟᱹ ᱥᱚᱵ ᱥᱟᱣᱟᱞ ᱫᱚ ᱥᱮ ᱤᱱᱟᱹ ᱥᱚᱵ ᱠᱩᱠᱞᱤ ᱫᱚ ᱡᱷᱚᱛᱚ ᱦᱚᱲᱟᱜ ᱢᱚᱱᱮ ᱨᱮᱜᱮ ᱩᱰᱩᱠᱚᱜ ᱜᱮᱭᱟ᱾ ᱛᱚ ᱚᱱᱮ ᱚᱱᱟ ᱥᱟᱣᱟᱞ ᱨᱮᱱᱟᱜ ᱢᱤᱫᱴᱮᱱ ᱜᱮ ᱮᱱᱥᱟᱨ ᱦᱩᱭᱩᱜᱼᱟ, ᱡᱮ ᱟᱢ ᱢᱮᱦᱱᱚᱛ ᱢᱮ, ᱠᱚᱱᱴᱤᱱᱤᱭᱩ ᱢᱮᱦᱱᱚᱛ ᱢᱮ, ᱛᱤᱥᱮᱢ ᱥᱟᱠᱥᱮᱥᱚᱜᱼᱟ, ᱛᱤᱥᱮᱢ ᱥᱟᱯᱷᱚᱞᱞᱚᱢ ᱧᱟᱢᱟ, ᱥᱮ ᱛᱤᱥᱮᱢ ᱟᱢ ᱫᱟᱲᱮᱭᱟᱜ ᱟᱢ, ᱛᱤᱥᱮᱢ ᱟᱢ ᱟᱢᱟᱜ ᱪᱮᱱᱮᱞ ᱨᱮ ᱥᱮ ᱟᱢᱟᱜ ᱵᱷᱤᱰᱤᱭᱳ ᱠᱚᱨᱮ ᱵᱷᱤᱭᱩᱥ ᱦᱤᱡᱩᱜᱼᱟ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ᱾ ᱟᱵᱚᱣᱟᱜ ᱴᱮᱠ ᱠᱮᱴᱟᱜᱚᱨᱤ ᱨᱮᱱᱟᱜ ᱵᱷᱤᱰᱤᱭᱳ ᱫᱚ ᱦᱩᱭᱩᱜ ᱠᱟᱱᱟ ᱴᱨᱮᱱᱰᱤᱝ ᱨᱤᱞᱮᱴᱮᱰ ᱵᱷᱤᱰᱤᱭᱳ ᱠᱟᱱᱟ, ᱚᱱᱠᱟ ᱫᱚ ᱵᱟᱝ ᱠᱟᱱᱟ᱾ ᱟᱵᱚᱣᱟᱜ ᱵᱷᱤᱰᱤᱭᱳ ᱫᱚ ᱦᱩᱭᱩᱜ ᱠᱟᱱᱟ ᱱᱤᱛᱚᱜ ᱵᱟᱝ ᱵᱷᱟᱭᱨᱟᱞᱚᱜ ᱠᱟᱱᱟ, 1 ᱵᱚᱪᱷᱚᱨ, 2 ᱵᱚᱪᱷᱚᱨ, 3 ᱵᱚᱪᱷᱚᱨ ᱯᱚᱨ ᱦᱚᱸ ᱵᱷᱟᱭᱨᱟᱞ ᱦᱩᱭᱩᱜᱼᱟ᱾ ᱚᱱᱟ ᱵᱷᱤᱰᱤᱭᱳ ᱫᱚ ᱦᱩᱭᱩᱜ ᱠᱟᱱᱟ ᱪᱮᱫ ᱠᱟᱱ ᱵᱷᱤᱰᱤᱭᱳ ᱞᱟᱹᱭ ᱢᱮᱥᱮ, ᱚᱱᱟ ᱵᱷᱤᱰᱤᱭᱳ ᱫᱚ ᱦᱩᱭᱩᱜ ᱠᱟᱱᱟ ᱯᱩᱨᱟᱹ ᱤᱭᱩᱴᱩᱵᱽ ᱨᱤᱞᱮᱴᱮᱰ ᱵᱷᱤᱰᱤᱭᱳ ᱠᱟᱱᱟ᱾ ᱚᱱᱟ ᱫᱚ ᱱᱤᱛᱚᱜ ᱥᱟᱵ ᱢᱮ ᱤᱭᱩᱴᱩᱵᱽ ᱨᱤᱞᱮᱴᱮᱰ ᱵᱷᱤᱰᱤᱭᱳ ᱠᱟᱱᱟ, ᱡᱮ ᱢᱟᱱᱮ ᱪᱮᱫ ᱞᱮᱠᱟ ᱠᱟᱛᱮ ᱵᱷᱤᱰᱤᱭᱳ ᱛᱷᱟᱢᱵᱱᱮᱞ ᱛᱮᱭᱟᱨ, ᱪᱮᱫ ᱞᱮᱠᱟ ᱠᱟᱛᱮ ᱢᱟᱱᱮ ᱵᱷᱤᱰᱤᱭᱳᱢ ᱮᱰᱤᱴᱟ, ᱪᱮᱫ ᱞᱮᱠᱟ ᱠᱟᱛᱮ ᱞᱳᱜᱳᱢ ᱞᱟᱜᱟᱭᱟ, ᱪᱮᱱᱮᱞ ᱵᱷᱮᱨᱤᱯᱷᱤᱠᱮᱥᱚᱱ ᱪᱮᱫ ᱞᱮᱠᱟ ᱠᱟᱛᱮ ᱢᱟᱱᱮ ᱦᱮᱱᱟ ᱛᱮᱱᱟ ᱴᱮᱠ ᱨᱤᱞᱮᱴᱮᱰ ᱵᱷᱤᱰᱤᱭᱳ ᱡᱟᱦᱟᱸ ᱜᱮ ᱟᱯᱞᱳᱰ ᱮᱫᱟ ᱵᱚ ᱥᱮ, ᱟᱵᱚ ᱫᱚ ᱦᱚᱲ ᱠᱚ ᱥᱮᱬᱟ ᱞᱟᱹᱜᱤᱫ ᱡᱟᱦᱟᱸᱭ ᱠᱚ ᱡᱩᱫᱤ ᱟᱵᱚ ᱠᱷᱚᱱᱟᱜ ᱟᱨᱚ ᱟᱭᱢᱟ ᱠᱨᱤᱭᱮᱴᱟᱨ ᱦᱤᱡᱩᱜᱼᱟ, ᱡᱩᱫᱤ ᱧᱮᱞᱟᱭ ᱡᱮ ᱩᱱᱤ ᱪᱮᱫ ᱞᱮᱠᱟ ᱠᱟᱛᱮ ᱵᱷᱤᱰᱤᱭᱳ ᱠᱚᱨᱟᱭᱟ, ᱦᱟᱹᱱᱤ ᱪᱮᱫ ᱞᱮᱠᱟ ᱠᱟᱛᱮ ᱵᱷᱤᱰᱤᱭᱳ ᱠᱚᱨᱟᱭᱟ, ᱟᱡ ᱦᱚᱸ ᱡᱩᱫᱤ ᱡᱚᱠᱷᱚᱱ ᱧᱮᱞᱟᱭ ᱥᱮ ᱚᱱᱟ ᱵᱷᱤᱰᱤᱭᱳ ᱠᱚ ᱩᱱ ᱥᱚᱢᱚᱭ ᱱᱤᱛᱚᱜ ᱢᱟᱱᱮ ᱵᱟᱝ ᱨᱮᱝᱠᱚᱜ ᱠᱟᱱᱟ, ᱛᱚ ᱰᱟᱣᱩᱱ ᱨᱮᱜᱮ ᱢᱮᱱᱟᱜᱼᱟ, ᱛᱚ ᱧᱮᱞᱟᱢ ᱚᱱᱟ ᱵᱷᱤᱰᱤᱭᱳ ᱠᱚᱦᱚᱸ ᱢᱤᱫ ᱥᱚᱢᱚᱭ ᱨᱮᱝᱠᱚᱜᱼᱟ᱾ ᱛᱚᱵᱮ ᱟᱨ ᱡᱟᱦᱟᱸᱭ ᱴᱨᱮᱱᱰᱤᱝ ᱴᱚᱯᱤᱠ ᱞᱮ ᱠᱟᱹᱢᱤᱭᱟ ᱯᱮ, ᱴᱨᱮᱱᱰᱤᱝ ᱴᱚᱯᱤᱠ ᱨᱮᱱᱟᱜ ᱢᱤᱫᱴᱮᱱ ᱜᱮ ᱯᱷᱟᱭᱫᱟ, ᱢᱤᱫᱴᱮᱱ ᱜᱮ ᱯᱷᱮᱥᱤᱞᱤᱴᱤ ᱫᱚ ᱧᱟᱢᱟᱢ ᱡᱮ ᱱᱤᱛᱚᱜ ᱥᱟᱵ ᱢᱮ, ᱱᱤᱭᱟᱹ ᱥᱚᱢᱚᱭ ᱨᱮ ᱥᱟᱵ ᱢᱮ ᱚᱠᱟ ᱴᱨᱮᱱᱰ ᱨᱮ ᱪᱟᱞᱟᱜ ᱠᱟᱱᱟ, ᱟᱢ ᱡᱩᱫᱤ ᱱᱚᱣᱟ ᱴᱨᱮᱱᱰ ᱴᱚᱯᱤᱠ ᱞᱤᱭᱮᱢ ᱠᱟᱹᱢᱤᱭᱟ, ᱵᱷᱤᱭᱩᱥ ᱚᱞᱨᱮᱰᱤ ᱦᱤᱡᱩᱜᱼᱟ, ᱛᱚ ᱟᱪᱪᱷᱟ ᱠᱷᱟᱥᱟ ᱟᱨᱱᱤᱝ ᱦᱚᱸᱢ ᱫᱟᱲᱮᱭᱟᱜᱼᱟ᱾ ᱛᱚᱵᱮ ᱟᱵᱚᱣᱟᱜ ᱵᱷᱤᱰᱤᱭᱳ ᱨᱮᱫᱚ ᱱᱚᱝᱠᱟ ᱫᱚ ᱵᱟᱝ, ᱟᱵᱚᱣᱟᱜ ᱵᱷᱤᱰᱤᱭᱳ ᱨᱮᱫᱚ ᱟᱢ ᱢᱮᱦᱱᱚᱛᱮᱜᱼᱟ ᱵᱚ, ᱠᱚᱥᱴᱚᱭ ᱫᱟᱵᱚ, ᱯᱷᱚᱞ ᱵᱟᱵᱚ ᱧᱟᱢᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱛᱚ ᱟᱢ ᱡᱩᱫᱤ ᱠᱷᱟᱴᱟᱜ ᱠᱟᱱᱟᱢ, ᱟᱢ ᱡᱩᱫᱤ ᱢᱮᱦᱱᱚᱛᱮᱜ ᱟᱢ ᱥᱮ ᱨᱮᱜᱩᱞᱟᱨ ᱯᱟᱨ ᱰᱮ, ᱮᱵᱷᱨᱤ ᱰᱮ, ᱛᱟᱦᱚᱞᱮ ᱟᱢ ᱧᱮᱞᱟᱢ ᱚᱱᱟ ᱠᱚᱥᱴᱚ ᱨᱮᱱᱟᱜ ᱫᱟᱢ ᱟᱢ ᱴᱷᱤᱠ ᱥᱚᱢᱚᱭᱮᱢ ᱧᱟᱢᱟ᱾ ᱛᱚᱵᱮ ᱟᱢ ᱡᱩᱫᱤ ᱟᱢ ᱠᱟᱹᱢᱤ ᱠᱟᱹᱢᱤ ᱛᱮ ᱡᱩᱫᱤ ᱟᱢᱟᱜ ᱢᱟᱱᱮ ᱪᱮᱫ ᱞᱟᱹᱭᱟᱹᱧ, ᱵᱤᱥᱥᱟᱥ ᱦᱚᱸ ᱡᱩᱫᱤ ᱢᱚᱱᱮᱨᱮ ᱡᱩᱫᱤ ᱟᱢᱟᱜ ᱟᱥᱟ ᱠᱩᱠᱢᱩ ᱡᱩᱫᱤ ᱵᱟᱝ ᱛᱟᱦᱮᱱ ᱛᱟᱢᱟ, ᱢᱚᱱᱮᱨᱮ ᱡᱩᱫᱤ ᱟᱥᱟ ᱠᱩᱠᱢᱩ ᱜᱮ ᱡᱩᱫᱤ ᱨᱟᱹᱯᱩᱫᱚᱜ ᱛᱟᱢᱟ, ᱡᱩᱫᱤ ᱞᱟᱹᱭᱟ, ᱦᱮᱸ, ᱤᱧ ᱱᱚᱰᱮ ᱤᱧ ᱥᱟᱠᱥᱮᱥ ᱵᱟᱝ ᱧᱟᱢᱮᱭᱟ, ᱛᱚ ᱤᱧ ᱟᱲᱟᱜ ᱜᱤᱰᱤ ᱠᱟᱜᱼᱟ, ᱤᱱᱟᱹ ᱥᱚᱵ ᱯᱷᱟᱞᱛᱩ ᱠᱟᱱᱟ᱾ ᱪᱮᱫ ᱮᱢ ᱞᱟᱹᱭᱟ, ᱚᱠᱚᱭ ᱚᱱᱠᱟ ᱡᱩᱫᱤ ᱵᱷᱟᱵᱟᱭ ᱫᱟ ᱥᱮ, ᱛᱟᱦᱚᱞᱮ ᱤᱧ ᱟᱯᱮᱧ ᱥᱟᱡᱮᱥᱴ ᱯᱮᱭᱟ, ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ᱾ ᱧᱮᱞ ᱯᱮ ᱜᱟᱛᱮ ᱠᱚ, ᱡᱟᱦᱟᱸᱭ ᱡᱩᱫᱤ ᱤᱧᱟᱹᱜ ᱱᱤᱭᱟᱹ ᱵᱷᱤᱰᱤᱭᱳ ᱧᱮᱞᱮᱫ ᱯᱮ ᱥᱮ, ᱤᱧ ᱡᱟᱥᱴ ᱟᱯᱮ ᱢᱳᱴᱤᱵᱷᱮᱥᱚᱱ ᱮᱢᱟᱭᱮᱫ ᱯᱮᱭᱟ᱾ ᱧᱮᱞ ᱯᱮ, ᱟᱯᱮ ᱤᱭᱩᱴᱩᱵᱽ ᱨᱮ ᱮᱢᱚᱱ ᱮᱢᱚᱱ ᱦᱚᱲ ᱢᱮᱱᱟᱜ ᱠᱚᱣᱟ ᱡᱮ ᱟᱠᱚᱣᱟᱜ ᱛᱤ ᱵᱟᱹᱪᱩᱜ ᱛᱟᱠᱚᱣᱟ, ᱪᱮᱫ ᱦᱚᱸ ᱵᱟᱹᱪᱩᱜ ᱛᱟᱠᱚᱣᱟ, ᱠᱟᱴᱟ ᱠᱚ ᱵᱟᱹᱪᱩᱜ ᱛᱟᱠᱚᱣᱟ, ᱱᱚᱝᱠᱟᱱ ᱦᱚᱲ ᱢᱮᱱᱟᱜ ᱠᱚᱣᱟ, ᱟᱠᱚ ᱤᱭᱩᱴᱩᱵᱽ ᱠᱚᱨᱟᱣ ᱫᱟᱠᱚ, ᱤᱭᱩᱴᱩᱵᱽ ᱨᱮ ᱥᱟᱠᱥᱮᱥ ᱦᱚᱸ ᱧᱟᱢᱮᱫᱼᱟ ᱠᱚ᱾ ᱛᱚ ᱧᱮᱞ ᱯᱮ, ᱪᱟᱸᱫᱚ ᱵᱚᱸᱜᱟ ᱛᱤᱥᱮ ᱠᱚᱭᱚᱜ ᱢᱮᱭᱟᱭ, ᱛᱤᱥᱮᱢ ᱯᱷᱮᱢᱟᱥᱚᱜᱼᱟ ᱥᱮ ᱛᱤᱥᱮᱢ ᱪᱮᱱᱮᱞ ᱨᱮᱝᱠᱚᱜ ᱛᱟᱢᱟ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ, ᱤᱧ ᱦᱚᱸ ᱵᱟᱝ ᱞᱟᱹᱭ ᱫᱟᱲᱮᱭᱟᱜᱼᱟ᱾ ᱟᱢ ᱫᱚ ᱥᱩᱫᱷᱩ ᱢᱮᱦᱱᱚᱛ ᱤᱫᱤ ᱢᱮ, ᱠᱚᱱᱴᱤᱱᱤᱭᱩ ᱢᱮᱦᱱᱚᱛ ᱢᱮ, ᱠᱚᱱᱴᱤᱱᱤᱭᱩ ᱢᱮᱦᱱᱚᱛ ᱢᱮ᱾ ᱡᱮᱨᱚᱠᱚᱢ ᱟᱯᱮ ᱵᱷᱤᱰᱤᱭᱳ ᱠᱚᱨᱟᱣ ᱫᱟᱯᱮ, ᱟᱯᱮ ᱱᱚᱝᱠᱟ ᱜᱮ ᱠᱚᱱᱴᱤᱱᱤᱭᱩ ᱠᱚᱨᱟᱣ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ᱾ ᱚᱱᱟ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱤᱧ ᱟᱯᱮᱧ ᱥᱮᱭᱟᱨ ᱟᱯᱮ ᱠᱟᱱᱟ ᱟᱨ ᱞᱟᱹᱭ ᱟᱯᱮ ᱠᱟᱱᱟ ᱡᱮ ᱠᱚᱱᱴᱤᱱᱤᱭᱩ ᱢᱮᱦᱱᱚᱛ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ, ᱱᱤᱛᱚᱜ ᱵᱟᱝ ᱨᱮᱦᱚᱸ ᱫᱷᱤᱱᱟᱹᱝ᱾